ᱟᱵᱚ ᱥᱟᱱᱛᱟᱲ ᱫᱚ ᱟᱹᱰᱤ ᱨᱤᱞᱟᱹᱢᱟᱞᱟ ᱥᱟᱶᱛᱟ ᱠᱟᱱᱟ᱾ ᱱᱚᱣᱟ ᱥᱟᱶᱛᱟ ᱨᱮ ᱮᱴᱟᱜ ᱞᱮᱠᱟᱜᱮ ᱥᱟᱹᱜᱟᱹᱭ ᱦᱚᱸ ᱫᱚᱢᱮ ᱜᱮ ᱟᱹᱰᱤ ᱜᱮ ᱢᱮᱱᱟᱜᱼᱟ᱾ ᱱᱚᱣᱟ ᱥᱟᱹᱜᱟᱹᱭ ᱠᱚ ᱫᱚ ᱪᱮᱫ ᱞᱮᱠᱟ ᱵᱚᱱ ᱢᱮᱱᱮᱫᱼᱟ, ᱛᱮᱦᱮᱧ ᱫᱚ ᱚᱱᱟ ᱵᱚᱱ ᱪᱮᱫ ᱞᱮᱜᱮ᱾ ᱥᱟᱹᱜᱟᱹᱭ ᱫᱚ ᱦᱩᱭᱩᱜ ᱠᱟᱱᱟ, ᱡᱩᱫᱤ ᱤᱧ ᱯᱟᱦᱴᱟ ᱠᱷᱚᱱ ᱵᱟᱠᱤ ᱠᱟᱣᱩᱱᱴᱤᱝ ᱫᱟᱹᱧ, ᱵᱟᱠᱤᱧ ᱞᱟᱹᱭᱫᱟ, ᱛᱚ ᱤᱧ, ᱢᱟᱭᱥᱮᱞᱯᱷ, ᱤᱧ ᱨᱮᱱ ᱦᱩᱭᱩᱜ ᱠᱟᱱᱟ ᱠᱚ ᱟᱭᱳ ᱵᱟᱵᱟ, ᱢᱟᱫᱟᱨ ᱮᱱᱰ ᱯᱷᱟᱫᱟᱨ᱾ ᱩᱱᱠᱩ ᱫᱚ ᱪᱮᱫ ᱠᱚ ᱢᱮᱛᱟ ᱠᱚ ᱠᱟᱱᱟ? ᱮᱸᱜᱟᱛ ᱮᱱᱰ ᱟᱯᱟᱛ, ᱢᱟᱫᱟᱨ ᱯᱷᱟᱫᱟᱨ, ᱮᱸᱜᱟᱛ ᱟᱯᱟᱛ᱾ ᱟᱫᱚ ᱮᱸᱜᱟᱛ ᱫᱚ ᱪᱮᱫ ᱠᱚ ᱢᱮᱱᱫᱟ? ᱡᱚᱠᱷᱚᱱ ᱦᱚᱦᱚᱭ ᱫᱟᱠᱚ, ᱦᱚᱦᱚ ᱥᱚᱢᱚᱭ ᱫᱚ ᱟᱭᱳ ᱥᱮ ᱜᱚᱜᱚ ᱚᱱᱠᱟ ᱢᱮᱱᱛᱮ ᱠᱚ ᱦᱚᱦᱚᱭᱟ᱾ ᱟᱨ ᱟᱯᱟᱛ ᱡᱟᱦᱟᱸᱭ ᱯᱷᱟᱫᱟᱨ ᱞᱟᱹᱭᱟ, ᱚᱱᱟ ᱫᱚ ᱦᱚᱦᱚ ᱥᱚᱢᱚᱭ ᱫᱚ ᱵᱟᱵᱟ ᱠᱚ ᱢᱮᱱᱟ, ᱢᱟᱱᱮ ᱟᱭᱳ ᱟᱨ ᱵᱟᱵᱟ᱾ ᱠᱤᱱᱛᱩ ᱡᱟᱦᱟᱸ ᱴᱟᱨᱢ ᱠᱟᱱᱟ ᱮᱸᱜᱟᱛ ᱟᱨ ᱟᱯᱟᱛ᱾ ᱤᱱᱟᱹ ᱛᱟᱭᱱᱚᱢ ᱩᱱᱠᱤᱱ ᱨᱮᱱ ᱡᱟᱦᱟᱸᱭ ᱟᱭᱳ ᱵᱟᱵᱟ ᱡᱟᱦᱟᱸᱭ ᱠᱚ ᱪᱟᱞᱟᱜ ᱠᱟᱱᱟ, ᱢᱟᱱᱮ ᱜᱨᱮᱱᱰ ᱯᱷᱟᱫᱟᱨ, ᱜᱨᱮᱱᱰ ᱢᱟᱫᱟᱨ, ᱪᱮᱫ ᱠᱚ ᱢᱮᱛᱟ ᱠᱚ ᱠᱟᱱᱟ? ᱵᱟᱱᱟᱨ ᱜᱮ ᱦᱩᱭᱩᱜ ᱠᱟᱱᱟ ᱜᱨᱮᱱᱰ ᱯᱷᱟᱫᱟᱨ ᱮᱱᱰ, ᱥᱚᱨᱤ, ᱤᱝᱞᱤᱥ ᱫᱚ ᱦᱩᱭᱩᱜ ᱠᱟᱱᱟ ᱜᱨᱮᱱᱰ ᱯᱷᱟᱫᱟᱨ, ᱜᱨᱮᱱᱰ ᱢᱟᱫᱟᱨ, ᱟᱨ ᱟᱵᱚ ᱥᱟᱱᱛᱟᱲᱤ ᱫᱚ ᱦᱩᱭᱩᱜ ᱠᱟᱱᱟ ᱜᱚᱲᱚᱢ ᱦᱟᱲᱟᱢ ᱟᱨ ᱜᱚᱲᱚᱢ ᱵᱩᱰᱷᱤ᱾ ᱵᱟᱴ ᱞᱟᱹᱭ ᱥᱚᱢᱚᱭ ᱫᱚ ᱠᱟᱹᱴᱤᱡ ᱡᱩᱫᱟᱹ ᱜᱮᱭᱟ᱾ ᱡᱩᱫᱤ ᱢᱟᱫᱟᱨ ᱥᱟᱭᱤᱰ ᱠᱷᱚᱱ ᱛᱟᱦᱮᱱ ᱠᱟᱱᱟ, ᱩᱱᱠᱩ ᱫᱚ ᱢᱮᱛᱟ ᱠᱚ ᱠᱟᱱᱟ ᱠᱚ, ᱢᱟᱱᱮ ᱜᱨᱮᱱᱰ ᱯᱷᱟᱫᱟᱨ ᱫᱚ ᱦᱩᱭᱩᱜ ᱠᱟᱱᱟᱭ ᱜᱚᱲᱚᱢᱵᱟ, ᱟᱨ ᱜᱨᱮᱱᱰ ᱢᱟᱫᱟᱨ ᱫᱚ ᱡᱟᱦᱟᱸᱭ ᱦᱩᱭᱩᱜ ᱠᱟᱱᱟ, ᱩᱱᱤ ᱫᱚ ᱦᱩᱭᱩᱜ ᱠᱟᱱᱟᱭ ᱢᱟᱢᱟ ᱟᱭᱳ, ᱢᱟᱢᱟ ᱭᱳ ᱥᱮ ᱢᱟᱢᱟ ᱟᱭᱳ᱾ ᱟᱨ ᱯᱷᱟᱫᱟᱨ ᱥᱟᱭᱤᱰ ᱠᱷᱚᱱ ᱡᱩᱫᱤ ᱛᱟᱦᱮᱱ ᱠᱟᱱᱟᱭ, ᱥᱮᱢ ᱜᱚᱲᱚᱢ ᱦᱟᱲᱟᱢ ᱫᱚ ᱜᱚᱲᱚᱢ ᱦᱟᱲᱟᱢ ᱜᱮ ᱥᱮ ᱜᱚᱲᱚᱢᱵᱟ, ᱟᱨ ᱡᱟᱦᱟᱸᱭ ᱜᱨᱮᱱᱰ ᱢᱟᱫᱟᱨ ᱮ ᱛᱟᱦᱮᱱ ᱠᱟᱱᱟ, ᱩᱱᱤ ᱫᱚᱠᱚ ᱢᱮᱛᱟᱭ ᱠᱟᱱᱟ ᱵᱟᱵᱟ ᱟᱭᱳ ᱥᱮ ᱵᱟᱵᱟ ᱭᱳ᱾ ᱱᱚᱰᱮ ᱫᱚ ᱦᱩᱭᱱᱟ᱾ ᱟᱨ ᱩᱱᱤ ᱨᱮᱱ ᱡᱟᱦᱟᱸᱭ ᱯᱷᱟᱫᱟᱨ ᱢᱟᱫᱟᱨ ᱡᱟᱦᱟᱸᱭ ᱛᱟᱦᱮᱱ ᱠᱟᱱᱟ ᱠᱚ, ᱢᱟᱱᱮ ᱜᱨᱮᱴ ᱜᱨᱮᱱᱰ ᱯᱷᱟᱫᱟᱨ, ᱜᱨᱮᱴ ᱜᱨᱮᱱᱰ ᱢᱟᱫᱟᱨ, ᱩᱱᱠᱩ ᱫᱚ ᱦᱩᱭᱩᱜ ᱠᱟᱱᱟ ᱠᱚ ᱫᱟᱫᱟ ᱦᱟᱲᱟᱢ, ᱫᱤᱫᱤ ᱵᱩᱰᱷᱤ᱾ ᱟᱨ ᱤᱧ ᱫᱚ ᱪᱮᱫᱠᱟ ᱠᱚ ᱢᱮᱛᱟᱹᱧᱟ? ᱡᱩᱫᱤ ᱫᱟᱫᱟ ᱦᱟᱲᱟᱢ, ᱩᱱᱠᱤᱱ ᱫᱚ ᱵᱟᱱᱟ ᱦᱚᱲ ᱜᱮ ᱚᱱᱠᱟ ᱫᱤᱫᱤ ᱢᱮᱱᱛᱮ ᱜᱮᱠᱚ ᱢᱮᱛᱟᱹᱧᱟ, ᱪᱮᱫᱟᱜ ᱥᱮ ᱠᱩᱲᱤ ᱜᱤᱫᱽᱨᱟᱹ ᱠᱟᱹᱱᱟᱹᱧ, ᱠᱩᱲᱤ ᱫᱚ ᱫᱤᱫᱤ ᱢᱮᱱᱛᱮ ᱜᱮᱠᱚ ᱦᱚᱦᱚ ᱟᱠᱚᱣᱟ᱾ ᱟᱨ ᱡᱩᱫᱤ ᱠᱚᱲᱟ ᱠᱚ ᱛᱟᱦᱮᱱᱟ, ᱦᱚᱦᱚ ᱥᱚᱢᱚᱭ ᱫᱚ ᱚᱱᱠᱟ ᱜᱮ ᱫᱟᱫᱟ ᱢᱮᱱᱛᱮ ᱜᱮᱠᱚ ᱞᱟᱹᱭᱟ᱾ ᱢᱟᱱᱮ ᱫᱟᱫᱟ ᱦᱟᱲᱟᱢ, ᱫᱤᱫᱤ ᱵᱩᱰᱷᱤ, ᱡᱟᱦᱟᱸᱭ ᱜᱮ, ᱤᱧ ᱫᱚ ᱫᱤᱫᱤ ᱠᱚ ᱢᱮᱛᱟᱹᱧᱟ, ᱤᱧ ᱦᱚᱸ ᱩᱱᱠᱩ ᱫᱚ ᱫᱟᱫᱟ ᱦᱟᱲᱟᱢ, ᱫᱟᱫᱤ ᱵᱩᱰᱷᱤ ᱚᱱᱠᱟ ᱜᱤᱧ ᱢᱮᱛᱟ ᱠᱚᱣᱟ᱾ ᱛᱟᱦᱞᱮ ᱱᱚᱰᱮ ᱦᱩᱭᱱᱟ ᱱᱚᱣᱟ ᱨᱤᱞᱮᱥᱚᱱᱥᱤᱯ᱾ ᱱᱤᱛᱚᱜ ᱫᱚ ᱠᱟᱹᱴᱤᱡ ᱮᱠᱥᱴᱮᱱᱥᱚᱱ᱾ ᱮᱠᱥᱴᱮᱱᱥᱚᱱ ᱢᱟᱱᱮ ᱡᱩᱫᱤ ᱜᱚᱲᱚᱢ ᱦᱟᱲᱟᱢ ᱨᱮᱱ, ᱩᱱᱠᱩ ᱨᱮᱱ ᱦᱚᱸᱛᱚ ᱵᱚᱭᱦᱟ ᱥᱟᱹᱜᱟᱹᱭ ᱠᱚ ᱛᱟᱦᱮᱱᱟ, ᱟᱫᱚ ᱠᱤ ᱡᱷᱚᱛᱚ ᱜᱮ ᱚᱱᱠᱟ ᱠᱚ ᱢᱮᱛᱟ ᱠᱚᱣᱟ? ᱠᱤᱪᱷᱩ ᱡᱤᱱᱤᱥ ᱠᱟᱹᱴᱤᱡ ᱪᱮᱧᱡᱽ ᱢᱮᱱᱟᱜᱼᱟ᱾ ᱪᱮᱫ ᱞᱮᱠᱟ? ᱡᱩᱫᱤ ᱜᱚᱲᱚᱢ ᱵᱩᱰᱷᱤ ᱨᱮᱱ, ᱱᱚᱣᱟ ᱢᱟᱢᱟ ᱟᱭᱳ ᱯᱟᱥᱴᱟ ᱨᱮᱱ, ᱡᱩᱫᱤ ᱢᱟᱢᱟ ᱟᱭᱳ ᱥᱮᱫ ᱨᱮᱱ ᱡᱟᱦᱟᱸᱭ ᱠᱚ ᱛᱟᱦᱮᱱᱟ, ᱡᱩᱫᱤ ᱢᱟᱢᱟ ᱟᱭᱳ ᱨᱮᱱ ᱡᱟᱦᱟᱸᱭ ᱥᱤᱥᱴᱟᱨ ᱛᱟᱦᱮᱱᱟᱭ, ᱩᱱᱤ ᱦᱚᱸ ᱮᱠᱪᱩᱭᱮᱞᱤ ᱫᱚ ᱜᱨᱮᱱᱰ ᱢᱟᱫᱟᱨ ᱜᱮ ᱠᱟᱱᱟᱭ᱾ ᱛᱚ ᱜᱨᱮᱱᱰ ᱢᱟᱫᱟᱨ ᱫᱚ ᱟᱫᱚ ᱪᱮᱫ ᱠᱚᱵᱚ ᱢᱮᱛᱟᱭ ᱠᱟᱱᱟ? ᱩᱱᱤ ᱫᱚ ᱠᱟᱠᱤ ᱜᱚᱢ, ᱠᱟᱹᱠᱤ ᱜᱚᱲᱚᱢ ᱥᱮ ᱠᱟᱹᱠᱤ ᱜᱚᱢ᱾ ᱟᱨ ᱥᱮᱨᱚᱠᱚᱢ ᱜᱮ ᱡᱩᱫᱤ ᱢᱟᱢᱤ ᱛᱟᱦᱮᱱ ᱠᱟᱱᱟᱭ, ᱩᱱᱤ ᱫᱚ ᱦᱩᱭᱩᱜ ᱠᱟᱱᱟᱭ ᱢᱟᱢᱤ ᱜᱚᱢ, ᱢᱟᱢᱟ ᱜᱚᱢ, ᱠᱟᱹᱠᱤ ᱨᱮᱱ ᱫᱚ ᱠᱟᱠᱟ ᱜᱚᱢ, ᱚᱱᱠᱟ ᱠᱟᱛᱮ ᱠᱟᱹᱠᱤ ᱠᱟᱠᱟ ᱜᱚᱲᱚᱢ ᱜᱚᱲᱚᱢ ᱱᱚᱣᱟ ᱥᱟᱹᱜᱟᱹᱭ ᱮᱰᱚᱜ ᱠᱟᱱᱟ᱾ ᱟᱨ ᱜᱨᱮᱱᱰ ᱯᱷᱟᱫᱟᱨ ᱥᱟᱭᱤᱰ ᱨᱮᱱ ᱡᱩᱫᱤ ᱡᱟᱦᱟᱸᱭ ᱠᱚ ᱛᱟᱦᱮᱱ ᱠᱟᱱᱟ, ᱩᱱᱠᱩ ᱨᱮᱱ ᱵᱨᱟᱫᱟᱨ ᱫᱚ ᱡᱟᱦᱟᱸᱭ ᱛᱟᱦᱮᱱ ᱠᱟᱱᱟ ᱠᱚ, ᱩᱱᱠᱩ ᱫᱚ ᱡᱚᱛᱚ ᱜᱮ ᱜᱚᱲᱚᱢ ᱦᱟᱲᱟᱢ, ᱜᱚᱲᱚᱢ ᱵᱩᱰᱷᱤ ᱚᱱᱠᱟ ᱜᱮᱠᱚ ᱢᱮᱱ ᱤᱫᱤᱭᱟ, ᱥᱮ ᱵᱟᱵᱟ ᱟᱭᱳ, ᱚᱱᱟ ᱨᱤᱞᱮᱥᱚᱱ ᱜᱮ ᱪᱟᱞᱟᱜ ᱠᱟᱱᱟ᱾ ᱥᱩᱫᱷᱩ ᱡᱚᱠᱷᱚᱱ ᱩᱱᱤ ᱨᱮᱱ, ᱢᱟᱱᱮ ᱜᱚᱲᱚᱢ ᱦᱟᱲᱟᱢ ᱨᱮᱱ ᱡᱩᱫᱤ ᱠᱳᱱᱳ ᱥᱤᱥᱴᱟᱨ ᱮ ᱛᱟᱦᱮᱱ ᱠᱟᱱᱟ, ᱩᱱᱤ ᱫᱚ ᱪᱮᱫ ᱠᱚ ᱢᱮᱛᱟᱭ ᱠᱟᱱᱟ? ᱩᱱᱤ ᱫᱚ ᱟᱫᱚ ᱡᱷᱤ ᱜᱚᱲᱚᱢ ᱟᱨ ᱠᱩᱢᱟᱹᱝ ᱜᱚᱲᱚᱢ ᱚᱱᱛᱮ ᱫᱚ ᱪᱟᱞᱟᱣᱱᱟ᱾ ᱡᱷᱤ ᱜᱚᱲᱚᱢ, ᱠᱩᱢᱟᱹᱝ ᱜᱚᱲᱚᱢ ᱫᱚ ᱦᱩᱭᱩᱜ ᱠᱟᱱᱟ ᱢᱟᱱᱮ ᱵᱟᱵᱟ ᱯᱟᱥᱴᱟ ᱨᱮᱱ ᱡᱟᱦᱟᱸᱭ ᱠᱚ ᱠᱟᱱᱟ ᱠᱚ᱾ ᱟᱨ ᱢᱟᱢᱤ ᱫᱚ ᱚᱱᱛᱮ ᱦᱚᱸ ᱦᱩᱭᱩᱜᱼᱟ, ᱵᱟᱵᱟ ᱨᱮᱱ ᱦᱚᱸᱛᱚ ᱢᱟᱢᱤ ᱠᱚ ᱦᱩᱭ ᱫᱟᱲᱮᱭᱟᱜᱼᱟ, ᱥᱮᱢ ᱢᱟᱢᱤ ᱜᱚᱢ, ᱚᱱᱟ ᱫᱚ ᱥᱮᱢ ᱚᱱᱠᱟ ᱜᱮ ᱪᱟᱞᱟᱣ ᱤᱫᱤᱜᱼᱟ᱾ ᱛᱚ ᱦᱚᱦᱚ ᱥᱚᱢᱚᱭ ᱫᱚ ᱚᱱᱠᱟ ᱜᱮᱵᱚᱱ ᱢᱮᱱ ᱤᱫᱤᱭᱟ, ᱡᱷᱤ ᱜᱚᱢ ᱠᱟᱱᱟᱭ, ᱢᱟᱢᱤ ᱜᱚᱢ ᱮ ᱦᱮᱡ ᱟᱠᱟᱱᱟ, ᱪᱚᱞᱚ ᱚᱱᱠᱟ ᱠᱟᱛᱮ ᱦᱩᱭᱱᱟ᱾ ᱱᱤᱛᱚᱜ ᱫᱚ ᱱᱚᱣᱟ ᱡᱮᱱᱟᱨᱮᱥᱚᱱ ᱨᱮᱱᱟᱜ, ᱮᱸᱜᱟᱛ ᱟᱯᱟᱛ ᱡᱮᱱᱟᱨᱮᱥᱚᱱ ᱨᱮᱱᱟᱜ ᱠᱟᱹᱴᱤᱡ ᱮᱠᱥᱴᱮᱱᱥᱚᱱ᱾ ᱡᱩᱫᱤ ᱢᱟᱫᱟᱨ ᱨᱮᱱ ᱥᱤᱥᱴᱟᱨᱥ ᱠᱚ ᱛᱟᱦᱮᱱᱟ, ᱢᱟᱫᱟᱨ ᱨᱮᱱ ᱵᱨᱟᱫᱟᱨ ᱠᱚ ᱛᱟᱦᱮᱱᱟ, ᱢᱟᱫᱟᱨ ᱨᱮᱱᱤᱡ ᱡᱟᱦᱟᱸᱭ ᱵᱨᱟᱫᱟᱨ ᱛᱟᱦᱮᱸ ᱠᱟᱱᱟᱭ ᱥᱮ ᱩᱱᱤᱭᱤᱡ ᱵᱷᱟᱭ, ᱩᱱᱤ ᱫᱚ ᱪᱤᱞᱤ ᱠᱟᱱᱟᱭ? ᱢᱟᱢᱟ ᱠᱟᱱᱟᱭ᱾ ᱟᱨ ᱩᱱᱤᱭᱤᱡ ᱣᱟᱭᱤᱯ ᱫᱚ ᱢᱟᱢᱤ᱾ ᱛᱟᱦᱞᱮ ᱢᱟᱢᱟ, ᱢᱟᱢᱤ᱾ ᱢᱟᱫᱟᱨ ᱨᱮᱱ ᱡᱟᱦᱟᱸᱭ ᱥᱤᱥᱴᱟᱨ, ᱡᱩᱫᱤ ᱢᱟᱨᱟᱝ ᱥᱤᱥᱴᱟᱨ ᱮ ᱛᱟᱦᱮᱱ ᱠᱟᱱᱟ, ᱩᱱᱤ ᱫᱚ ᱦᱩᱭᱩᱜ ᱠᱟᱱᱟᱭ ᱠᱚᱠᱚ ᱟᱭᱳ ᱟᱨ ᱩᱱᱤᱭᱤᱡ ᱦᱟᱥᱵᱮᱱᱰ ᱫᱚ ᱦᱩᱭᱩᱜ ᱠᱟᱱᱟᱭ ᱠᱚᱠᱚ ᱵᱟ᱾ ᱢᱟᱫᱟᱨ ᱨᱤᱱᱤᱡ ᱡᱟᱦᱟᱸᱭ ᱦᱩᱰᱤᱧ ᱥᱤᱥᱴᱟᱨ ᱮ ᱛᱟᱦᱮᱱ ᱠᱟᱱᱟ, ᱦᱩᱰᱤᱧ ᱡᱟᱦᱟᱸᱭ ᱵᱚᱠᱚᱧ ᱠᱩᱲᱤ, ᱩᱱᱤ ᱨᱮᱱ, ᱢᱟᱱᱮ ᱵᱚᱠᱚᱧ ᱠᱩᱲᱤ ᱫᱚ ᱵᱟᱝ, ᱢᱟᱫᱟᱨ ᱨᱮᱱ ᱡᱟᱦᱟᱸᱭ ᱥᱤᱥᱴᱟᱨ ᱛᱟᱦᱮᱱ ᱠᱟᱱᱟᱭ, ᱦᱩᱰᱤᱧ ᱥᱤᱥᱴᱟᱨ, ᱩᱱᱤ ᱫᱚ ᱦᱩᱭᱱᱟᱭ ᱠᱟᱹᱠᱤ ᱟᱭᱳ ᱟᱨ ᱩᱱᱤᱭᱤᱡ ᱦᱟᱥᱵᱮᱱᱰ ᱫᱚ ᱦᱩᱭᱱᱟᱭ ᱠᱟᱠᱟ ᱵᱟ᱾ ᱛᱟᱦᱞᱮ ᱱᱚᱣᱟ ᱫᱚ ᱦᱩᱭᱱᱟ ᱢᱟᱫᱟᱨ ᱥᱟᱭᱤᱰ ᱨᱮᱱᱟᱜ ᱨᱤᱞᱮᱥᱚᱱᱥᱤᱯ᱾ ᱱᱤᱛᱚᱜ ᱫᱚ ᱯᱷᱟᱫᱟᱨ ᱥᱟᱭᱤᱰ ᱨᱮᱱᱟᱜ ᱨᱤᱞᱮᱥᱚᱱᱥᱤᱯ ᱵᱚ ᱪᱟᱞᱟᱣ ᱞᱮᱱᱜᱮ᱾ ᱵᱟᱵᱟ ᱨᱮᱱ ᱦᱚᱸᱛᱚ ᱦᱩᱭ ᱫᱟᱲᱮᱭᱟᱜᱼᱟᱭ ᱢᱟᱨᱟᱝ ᱫᱟᱫᱟ, ᱢᱟᱨᱟᱝ ᱫᱤᱫᱤ, ᱦᱩᱰᱤᱧ ᱵᱚᱭᱦᱟ, ᱦᱩᱰᱤᱧ ᱡᱟᱦᱟᱸᱭ ᱥᱤᱥᱴᱟᱨ, ᱱᱚᱣᱟ ᱡᱚᱛᱚ ᱠᱚ ᱦᱩᱭ ᱫᱟᱲᱮᱭᱟᱜᱼᱟ᱾ ᱡᱩᱫᱤ ᱵᱟᱵᱟ ᱨᱮᱱ ᱠᱚᱲᱟ ᱵᱚᱭᱦᱟ ᱢᱟᱨᱟᱝᱤᱡ ᱮ ᱛᱟᱦᱮᱱᱟ, ᱩᱱᱤ ᱫᱚ ᱦᱩᱭᱱᱟᱭ ᱢᱟᱨᱟᱝ ᱵᱟ᱾ ᱢᱟᱨᱟᱝ ᱵᱟ ᱟᱨ ᱩᱱᱤᱭᱤᱡ ᱣᱟᱭᱤᱯ ᱫᱚ ᱦᱩᱭᱱᱟᱭ ᱢᱟᱨᱟᱝ ᱟᱭᱳ᱾ ᱵᱟᱵᱟ ᱠᱷᱚᱱᱤᱡ ᱡᱩᱫᱤ ᱦᱩᱰᱤᱧ ᱵᱚᱭᱦᱟᱭ ᱛᱟᱦᱮᱱᱟ, ᱠᱚᱲᱟ ᱵᱚᱭᱦᱟ, ᱩᱱᱤ ᱫᱚ ᱦᱩᱭᱱᱟᱭ ᱦᱚᱯᱚᱱ ᱵᱟ ᱥᱮ ᱦᱩᱰᱤᱧ ᱵᱟ, ᱟᱨ ᱩᱱᱤᱭᱤᱡ ᱣᱟᱭᱤᱯ ᱫᱚ ᱦᱩᱭᱱᱟᱭ ᱦᱚᱯᱚᱱ ᱟᱭᱳ ᱥᱮ ᱦᱩᱰᱤᱧ ᱟᱭᱳ᱾ ᱵᱟᱵᱟ ᱨᱮᱱ ᱡᱩᱫᱤ ᱥᱤᱥᱴᱟᱨ ᱠᱚ ᱛᱟᱦᱮᱱᱟ, ᱢᱟᱨᱟᱝ ᱦᱩᱰᱤᱧ ᱡᱚᱛᱚ ᱜᱮ ᱜᱟᱱᱚᱜᱼᱟ, ᱩᱱᱠᱩ ᱫᱚᱠᱚ ᱢᱮᱛᱟ ᱠᱚᱣᱟ ᱡᱷᱤ, ᱟᱨ ᱚᱠᱟ ᱯᱟᱥᱴᱟ ᱫᱚᱠᱚ ᱢᱮᱱᱫᱟ ᱦᱟᱛᱚᱢ, ᱟᱨ ᱚᱠᱟ ᱯᱟᱥᱴᱟ ᱫᱚᱠᱚ ᱢᱮᱱᱫᱟ ᱱᱟᱱᱟ᱾ ᱱᱚᱣᱟ ᱫᱚ ᱨᱤᱡᱚᱱ ᱵᱮᱥ ᱛᱮ ᱠᱟᱹᱴᱤᱡ ᱰᱤᱯᱷᱟᱨᱮᱱᱴ ᱦᱩᱭ ᱠᱟᱱᱟ, ᱛᱚ ᱱᱚᱝᱠᱟ ᱜᱮᱠᱚ ᱢᱮᱱ ᱤᱫᱤᱭᱮᱫᱟ᱾ ᱟᱨ ᱡᱷᱤ ᱦᱟᱥᱵᱮᱱᱰ ᱡᱟᱦᱟᱸᱭ, ᱩᱱᱤ ᱫᱚ ᱦᱩᱭᱱᱟᱭ ᱠᱩᱢᱟᱹᱝ᱾ ᱦᱟᱛᱚᱢ ᱨᱮᱱ ᱩᱱᱠᱩ ᱫᱚ, ᱢᱟᱱᱮ ᱡᱟᱦᱟᱸᱭ ᱦᱟᱥᱵᱮᱱᱰ, ᱩᱱᱤ ᱫᱚ ᱠᱩᱢᱟᱹᱝ ᱜᱮ᱾ ᱥᱩᱫᱷᱩ ᱡᱷᱤ ᱜᱮ ᱠᱟᱹᱴᱤᱡ ᱧᱩᱛᱩᱢ ᱦᱟᱱᱛᱮ ᱱᱟᱛᱮ ᱠᱟᱹᱴᱤᱡ ᱡᱩᱫᱟᱹᱜ ᱠᱟᱱᱟ, ᱡᱷᱤ, ᱦᱟᱛᱚᱢ ᱟᱨ ᱱᱟᱱᱟ, ᱥᱮᱢ ᱯᱟᱨᱥᱚᱱ, ᱥᱮᱢ ᱤᱭᱟᱹ ᱜᱮ, ᱥᱟᱹᱜᱟᱹᱭ᱾ ᱛᱟᱦᱚᱞᱮ ᱱᱚᱰᱮ ᱫᱚ ᱦᱩᱭᱱᱟ ᱯᱷᱟᱫᱟᱨ ᱢᱟᱫᱟᱨ ᱨᱤᱞᱮᱥᱚᱱᱥᱤᱯ ᱨᱮᱱᱟᱜ ᱢᱤᱫᱴᱟᱝ ᱠᱚᱢᱯᱞᱤᱴ ᱮᱱᱟ᱾ ᱱᱤᱛᱚᱜ ᱫᱚ ᱤᱧᱟᱹᱜ ᱡᱮᱱᱟᱨᱮᱥᱚᱱ ᱨᱮᱱᱟᱜ, ᱤᱧ ᱨᱮᱱ ᱦᱚᱸᱛᱚ ᱵᱚᱭᱦᱟ ᱠᱚ ᱦᱩᱭ ᱫᱟᱲᱮᱭᱟᱜᱼᱟ᱾ ᱵᱚᱭᱦᱟ ᱜᱮ, ᱵᱚᱭᱦᱟ ᱫᱚ ᱦᱩᱭᱩᱜ ᱠᱟᱱᱟ ᱠᱚᱲᱟ ᱵᱚᱭᱦᱟ, ᱠᱩᱲᱤ ᱵᱚᱭᱦᱟ᱾ ᱠᱩᱲᱤ ᱵᱚᱭᱦᱟ ᱫᱚᱠᱚ ᱢᱮᱛᱟ ᱠᱚ ᱠᱟᱱᱟ ᱵᱚᱠᱚᱧ ᱠᱩᱲᱤ᱾ ᱢᱟᱨᱟᱝ ᱠᱚᱫᱚ ᱦᱩᱭᱩᱜ ᱠᱟᱱᱟ ᱠᱚ ᱫᱟᱹᱭ ᱟᱨ ᱦᱩᱰᱤᱧ ᱠᱚᱫᱚ ᱦᱩᱭᱩᱜ ᱠᱟᱱᱟ ᱢᱟᱹᱭ᱾ ᱟᱨ ᱡᱟᱦᱟᱸ ᱠᱚᱲᱟ ᱵᱚᱭᱦᱟ, ᱩᱱᱠᱩ ᱫᱚ ᱡᱩᱫᱤ ᱢᱟᱨᱟᱝᱚᱜᱼᱟ ᱠᱚ, ᱩᱱᱠᱩ ᱫᱚᱠᱚ ᱢᱮᱛᱟ ᱠᱚ ᱠᱟᱱᱟ ᱫᱟᱫᱟ, ᱟᱨ ᱦᱩᱰᱤᱧ ᱠᱚᱫᱚ ᱵᱟᱹᱵᱩ ᱢᱮᱱᱛᱮ ᱜᱮᱠᱚ ᱢᱮᱛᱟ ᱠᱚ ᱠᱟᱱᱟ᱾ ᱟᱨ ᱡᱩᱫᱤ ᱠᱚᱲᱟᱭ ᱞᱟᱹᱭᱟ ᱡᱮ ᱠᱚᱲᱟ ᱡᱟᱦᱟᱸ ᱵᱚᱭᱦᱟ ᱠᱟᱱᱟᱭ, ᱩᱱᱤ ᱡᱩᱫᱤ ᱟᱡ ᱥᱤᱥᱴᱟᱨ ᱠᱚ ᱢᱮᱛᱟ ᱠᱚ ᱠᱟᱱᱟ, ᱫᱚ ᱪᱤᱞᱤ ᱠᱟᱱᱟ ᱠᱚ, ᱩᱱ ᱥᱚᱢᱚᱭ ᱫᱚ ᱞᱟᱹᱭᱟᱭ, "ᱱᱩᱠᱤᱱ ᱫᱚ ᱤᱧ ᱨᱮᱱ ᱢᱤᱥᱨᱟ ᱠᱟᱱᱟ ᱠᱤᱱ, ᱩᱱᱤ ᱫᱚ ᱢᱟᱨᱟᱝ, ᱩᱱᱤ ᱫᱚ ᱦᱩᱰᱤᱧᱤᱡ ᱠᱟᱱᱟᱭ", ᱱᱚᱝᱠᱟ ᱠᱟᱛᱮ ᱠᱚ ᱢᱮᱱᱟ᱾ ᱢᱤᱥᱨᱟ ᱢᱟᱱᱮ ᱫᱚ ᱦᱩᱭᱩᱜ ᱠᱟᱱᱟ, ᱠᱚᱲᱟᱭ ᱞᱟᱹᱭᱟ ᱢᱤᱥᱨᱟ, ᱟᱨ ᱠᱩᱲᱤ ᱡᱚᱠᱷᱚᱱᱮ ᱞᱟᱹᱭᱟ, ᱩᱱᱤ ᱫᱚ ᱵᱚᱭᱦᱟ ᱠᱟᱛᱷᱟ ᱜᱮᱭ ᱢᱮᱱᱟ᱾ ᱱᱤᱭᱟᱹ ᱯᱚᱨᱮ ᱫᱚ ᱩᱱᱠᱤᱱᱟᱜ ᱦᱚᱸ ᱡᱩᱫᱤ ᱦᱟᱥᱵᱮᱱᱰ ᱣᱟᱭᱤᱯ ᱡᱩᱫᱤ ᱛᱟᱦᱮᱱᱟ, ᱡᱩᱫᱤ ᱥᱤᱥᱴᱟᱨ ᱨᱮᱱ ᱡᱟᱦᱟᱸᱭ ᱦᱟᱥᱵᱮᱱᱰ ᱦᱩᱭᱩᱜᱼᱟᱭ, ᱩᱱᱤ ᱫᱚ ᱦᱩᱭᱩᱜ ᱠᱟᱱᱟ, ᱢᱟᱱᱮ ᱪᱮᱫ ᱤᱧ ᱢᱮᱛᱟᱭᱟ, ᱵᱚᱠᱚᱧ ᱠᱩᱲᱤ ᱡᱟᱶᱟᱭ᱾ ᱴᱷᱤᱠ ᱜᱮᱭᱟ, ᱵᱚᱠᱚᱧ ᱠᱩᱲᱤ ᱡᱟᱶᱟᱭ᱾ ᱟᱨ ᱩᱱᱤ ᱫᱚ, ᱩᱱᱤ ᱡᱟᱶᱟᱭ ᱡᱟᱦᱟᱸᱭ ᱠᱟᱱᱟᱭ, ᱩᱱᱤ ᱫᱚ ᱤᱧᱮ ᱢᱮᱛᱟᱹᱧᱟ ᱟᱡᱷᱱᱟᱨ᱾ ᱱᱚᱰᱮ ᱢᱤᱫᱴᱟᱝ ᱤᱭᱟᱹ ᱢᱮᱱᱟᱜᱼᱟ, ᱥᱳᱥᱟᱞ ᱴᱟᱵᱩ ᱢᱮᱱᱟᱜᱼᱟ ᱡᱮ ᱡᱟᱶᱟᱭ, ᱡᱟᱦᱟᱸᱭ ᱵᱚᱠᱚᱧ ᱠᱩᱲᱤ ᱡᱟᱶᱟᱭ, ᱩᱱᱤ ᱥᱟᱢᱟᱝ ᱨᱮᱫᱚ ᱩᱵ ᱵᱟᱝ, ᱢᱟᱱᱮ ᱳᱯᱮᱱ ᱫᱚ ᱵᱟᱭ ᱛᱟᱦᱮᱸ ᱜᱟᱱᱚᱜᱼᱟ, ᱩᱱᱤ ᱡᱚᱴᱮᱫ ᱦᱚᱸ ᱵᱟᱝ ᱜᱟᱱᱚᱜᱼᱟ᱾ ᱠᱤᱪᱷᱩ ᱠᱤᱪᱷᱩ ᱴᱟᱵᱩᱥ ᱢᱮᱱᱟᱜᱼᱟ, ᱚᱱᱟ ᱫᱚ ᱡᱟᱦᱟᱸ ᱛᱤᱥ ᱡᱩᱫᱤ ᱴᱟᱵᱩ ᱪᱮᱯᱴᱟᱨ ᱤᱧ ᱯᱟᱲᱦᱟᱜᱼᱟ, ᱠᱚᱨᱟᱣᱟᱹᱧ, ᱩᱱ ᱥᱚᱢᱚᱭ ᱤᱧ ᱞᱟᱹᱭ ᱤᱫᱤᱭᱟ᱾ ᱛᱟᱦᱚᱞᱮ ᱦᱩᱭᱱᱟ, ᱫᱟᱹᱭ ᱫᱚ ᱢᱟᱨᱟᱝᱤᱡ ᱥᱤᱥᱴᱟᱨ ᱠᱟᱱᱟᱭ, ᱫᱟᱹᱭ ᱨᱮᱱ ᱡᱩᱫᱤ ᱦᱟᱥᱵᱮᱱᱰ ᱛᱟᱦᱮᱱᱟᱭ, ᱩᱱᱤ ᱫᱚ ᱛᱮᱧᱟᱝ ᱠᱟᱱᱟᱭ, ᱵᱟᱹᱧ ᱚᱞ ᱟᱠᱟᱫᱼᱟ᱾ ᱫᱟᱹᱭ, ᱛᱮᱧᱟᱝ, ᱵᱚᱠᱚᱧ ᱠᱩᱲᱤ, ᱵᱚᱠᱚᱧ ᱠᱩᱲᱤ ᱡᱟᱶᱟᱭ, ᱱᱚᱛᱮ ᱫᱚ ᱫᱟᱫᱟ, ᱫᱟᱫᱟ ᱨᱮᱱ ᱡᱩᱫᱤ ᱣᱟᱭᱤᱯᱷ ᱛᱟᱦᱮᱱᱟᱭ, ᱩᱱᱤ ᱫᱚ ᱦᱩᱭᱩᱜ ᱠᱟᱱᱟ ᱦᱤᱞᱤ, ᱵᱟᱹᱦᱩ ᱠᱚ ᱢᱮᱛᱟᱭ ᱠᱟᱱᱟ, ᱦᱤᱞᱤ ᱫᱟᱹᱭ, ᱦᱤᱞᱤ ᱫᱟᱹᱭ ᱦᱚᱸ ᱱᱚᱝᱠᱟ ᱠᱚ ᱢᱮᱱ ᱫᱟᱲᱮᱭᱟᱜᱼᱟ, ᱥᱮ ᱵᱟᱹᱦᱩ, ᱚᱱᱟ ᱦᱚᱸᱠᱚ ᱢᱮᱱᱟ᱾ ᱡᱩᱫᱤ ᱵᱟᱹᱵᱩ ᱛᱟᱦᱮᱱᱟᱭ, ᱩᱱᱤ ᱫᱚ ᱵᱟᱹᱵᱩ ᱢᱮᱱᱛᱮ ᱜᱤᱧ ᱦᱚᱦᱚᱣᱟᱭ ᱠᱟᱱᱟ, ᱟᱨ ᱵᱟᱹᱦᱩ ᱫᱚ ᱩᱱᱤ ᱵᱚᱠᱚᱧ ᱵᱟᱹᱦᱩ ᱢᱮᱱᱛᱮ ᱜᱮ ᱞᱟᱹᱭᱚᱜ ᱠᱟᱱᱟᱭ, ᱵᱟᱹᱦᱩ ᱢᱮᱱᱛᱮ ᱜᱤᱧ ᱦᱚᱦᱚᱣᱟᱭᱟ᱾ ᱱᱚᱣᱟ ᱫᱚ ᱦᱩᱭᱱᱟ ᱱᱩᱠᱩᱣᱟᱜ ᱠᱟᱛᱷᱟ᱾ ᱟᱨ ᱡᱩᱫᱤ ᱩᱱᱠᱩ ᱨᱮᱱ ᱜᱤᱫᱽᱨᱟᱹ ᱠᱚ ᱛᱟᱦᱮᱱᱟ, ᱡᱩᱫᱤ ᱤᱧ ᱵᱷᱟᱭ ᱨᱮᱱ ᱜᱤᱫᱽᱨᱟᱹ ᱠᱚ ᱦᱩᱭᱩᱜᱼᱟ, ᱵᱚᱭᱦᱟ ᱨᱮᱱ ᱜᱤᱫᱽᱨᱟᱹ ᱠᱚ ᱦᱩᱭᱩᱜᱼᱟ, ᱢᱟᱱᱮ ᱠᱚᱲᱟ ᱵᱚᱭᱦᱟ ᱨᱮᱱ, ᱩᱱᱠᱩ ᱫᱚᱧ ᱢᱮᱛᱟ ᱠᱚ ᱠᱟᱱᱟ ᱦᱚᱢᱚᱱᱤᱧ ᱠᱚᱲᱟ ᱟᱨ ᱦᱚᱢᱚᱱᱤᱧ ᱠᱩᱲᱤ᱾ ᱤᱧ ᱫᱚᱧ ᱦᱩᱭᱱᱟ ᱡᱷᱤ, ᱩᱱᱠᱩ ᱫᱚᱧ ᱢᱮᱛᱟ ᱠᱚᱣᱟ ᱦᱚᱢᱚᱱᱤᱧ ᱠᱚᱲᱟ, ᱦᱚᱢᱚᱱᱤᱧ ᱠᱩᱲᱤ᱾ ᱟᱨ ᱡᱩᱫᱤ ᱥᱤᱥᱴᱟᱨᱥ ᱨᱮᱱ ᱡᱩᱫᱤ ᱪᱤᱞᱰᱨᱮᱱ ᱠᱚ ᱦᱩᱭᱩᱜᱼᱟ, ᱩᱱᱠᱩ ᱫᱚᱧ ᱢᱮᱛᱟ ᱠᱚ ᱠᱟᱱᱟ ᱵᱚᱠᱚᱧ ᱠᱩᱲᱤ ᱨᱮᱱ ᱜᱤᱫᱽᱨᱟᱹ ᱠᱟᱱᱟ ᱠᱚ, ᱥᱮ ᱤᱧ ᱫᱟᱹᱭ ᱨᱮᱱ ᱜᱤᱫᱽᱨᱟᱹ ᱠᱟᱱᱟ ᱠᱚ, ᱢᱟᱹᱭ ᱵᱟᱹᱵᱩ ᱢᱮᱱᱛᱮ ᱜᱤᱧ ᱦᱚᱦᱚ ᱟᱠᱚᱣᱟ᱾ ᱟᱨ ᱩᱱᱠᱩ ᱫᱚ ᱥᱮᱨᱚᱠᱚᱢ ᱜᱮᱠᱚ ᱦᱚᱦᱚ ᱟᱹᱧᱟ ᱡᱮ ᱡᱩᱫᱤ ᱦᱩᱰᱤᱧᱤᱡ ᱢᱟᱹᱭ ᱛᱟᱦᱮᱱᱟ, ᱩᱱᱤ ᱨᱮᱱ ᱜᱤᱫᱽᱨᱟᱹ ᱫᱚ ᱠᱚᱠᱚ ᱟᱭᱳ ᱟᱹᱧᱟ ᱠᱚ, ᱤᱧ ᱦᱚᱸ ᱠᱚᱠᱚ ᱠᱚᱠᱚ ᱢᱮᱱᱛᱮ ᱜᱤᱧ ᱦᱚᱦᱚ ᱟᱠᱚᱣᱟ᱾ ᱫᱟᱹᱭ ᱨᱮᱱ ᱜᱤᱫᱽᱨᱟᱹ ᱫᱚ ᱠᱟᱹᱠᱤ ᱟᱹᱧᱟ ᱠᱚ, ᱟᱨ ᱩᱱᱠᱩ ᱫᱚ ᱢᱟᱹᱭ ᱵᱟᱹᱵᱩ ᱠᱟᱛᱮ ᱜᱤᱧ ᱦᱚᱦᱚ ᱟᱠᱚ ᱠᱟᱱᱟ᱾ ᱛᱚ ᱱᱚᱰᱮ ᱜᱮ ᱱᱚᱣᱟ ᱨᱤᱞᱮᱥᱚᱱᱥᱤᱯ ᱫᱚ ᱠᱚᱢᱯᱞᱤᱴ ᱮᱱᱟ᱾ ᱟᱨ ᱠᱚᱲᱟ ᱠᱚᱲᱟ ᱨᱮᱱ ᱢᱤᱫᱴᱟᱝ ᱨᱤᱞᱮᱥᱚᱱ ᱨᱮᱢ ᱛᱟᱦᱮᱱ ᱠᱟᱱᱟ, ᱡᱩᱫᱤ ᱵᱨᱟᱫᱟᱨ ᱵᱨᱟᱫᱟᱨ ᱨᱮᱱ ᱪᱤᱞᱰᱨᱮᱱ ᱠᱚ ᱢᱮᱛᱟ ᱠᱚᱣᱟ, ᱱᱩᱭ ᱫᱚ ᱚᱠᱚᱭ ᱠᱟᱱᱟᱭ? ᱛᱟᱦᱞᱮ ᱩᱱ ᱥᱚᱢᱚᱭ ᱫᱚᱠᱚ ᱢᱮᱱᱟ ᱱᱩᱭ ᱫᱚ ᱵᱷᱟᱹᱨᱪᱟᱹ ᱠᱟᱱᱟᱭ᱾ ᱠᱩᱲᱤ ᱜᱤᱫᱽᱨᱟᱹ ᱫᱚ ᱪᱮᱫ ᱠᱟᱱᱟ ᱠᱚ, ᱪᱤᱞᱤ ᱠᱚ ᱢᱮᱛᱟ ᱠᱚᱣᱟ, ᱚᱱᱟ ᱠᱟᱹᱴᱤᱡ ᱵᱟᱹᱧ ᱵᱟᱰᱟᱭᱟ᱾ ᱡᱩᱫᱤ ᱡᱟᱦᱟᱸᱭ ᱯᱮ ᱵᱟᱰᱟᱭᱟ, ᱯᱞᱤᱡᱽ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱛᱚ ᱱᱚᱣᱟ ᱨᱤᱞᱮᱥᱚᱱᱥᱤᱯ ᱱᱚᱰᱮ ᱜᱮ ᱦᱩᱭᱱᱟ᱾ ᱟᱨ ᱦᱮᱸ, ᱠᱟᱡᱤᱱᱥ, ᱠᱟᱡᱤᱱᱥ ᱫᱚ ᱪᱮᱫ ᱠᱚ ᱢᱮᱛᱟ ᱠᱚ ᱠᱟᱱᱟ? ᱡᱩᱫᱤ ᱢᱟᱢᱟ ᱨᱮᱱ, ᱠᱟᱹᱠᱤ ᱨᱮᱱ, ᱢᱟᱨᱟᱝ ᱵᱟ ᱨᱮᱱ, ᱦᱩᱰᱤᱧ ᱵᱟ ᱨᱮᱱ ᱡᱩᱫᱤ ᱡᱟᱦᱟᱸᱭ ᱠᱚ ᱛᱟᱦᱮᱱ ᱠᱟᱱᱟ, ᱠᱟᱡᱤᱱ ᱥᱚᱢᱚᱭ ᱫᱚ ᱟᱫᱚ ᱠᱚ ᱢᱮᱱᱟ ᱵᱚᱭᱦᱟ ᱜᱮ, ᱥᱩᱫᱷᱩ ᱠᱚ ᱢᱮᱱᱟ ᱢᱟᱢᱚ ᱦᱟᱛᱚᱢ ᱵᱚᱭᱦᱟ, ᱢᱟᱢᱚ ᱵᱚᱭᱦᱟ, ᱦᱟᱛᱚᱢ ᱵᱚᱭᱦᱟ, ᱠᱟᱹᱠᱤ ᱵᱚᱭᱦᱟ, ᱚᱱᱠᱟ ᱠᱟᱛᱮ ᱠᱚ ᱢᱮᱱ ᱤᱫᱤᱭᱟ᱾ ᱛᱟᱦᱞᱮ ᱱᱚᱰᱮ ᱜᱮ ᱱᱚᱣᱟ ᱨᱤᱞᱮᱥᱚᱱᱥᱤᱯ ᱫᱚ ᱦᱩᱭᱩᱜ ᱠᱟᱱᱟ᱾ ᱟᱫᱚ ᱯᱟᱨᱴ 2 ᱫᱚ ᱢᱮᱱᱟᱜ ᱜᱮᱭᱟ᱾ ᱯᱟᱨᱴ 2 ᱨᱮᱫᱚ ᱪᱮᱫ, ᱡᱟᱶᱟᱭ ᱯᱚᱨᱮ ᱪᱮᱫ ᱞᱮᱠᱟ ᱨᱤᱞᱮᱥᱚᱱᱥᱤᱯ ᱪᱮᱧᱡᱚᱜ ᱠᱟᱱᱟ, ᱚᱱᱟ ᱯᱟᱦᱴᱟ ᱨᱮᱱ ᱡᱟᱦᱟᱸ ᱨᱤᱞᱮᱥᱚᱱᱥᱤᱯ, ᱚᱱᱟ ᱦᱚᱸ ᱞᱟᱹᱭᱟᱹᱧ, ᱠᱤᱱᱛᱩ ᱚᱱᱟ ᱫᱚ ᱯᱟᱨᱴ 2 ᱨᱮ᱾ ᱡᱚᱦᱟᱨ᱾